ᱫᱟᱲᱮᱭᱟᱜᱼᱟ᱾ ᱦᱟᱞᱮᱞᱩᱭᱟ᱾ ᱛᱤᱱᱟᱹᱜ ᱦᱚᱲ ᱭᱤᱥᱩ ᱢᱟᱹᱥᱤᱭᱟᱜ ᱫᱟᱲᱮ ᱠᱚ ᱧᱟᱢᱮᱫ ᱠᱟᱱᱟ, ᱩᱱᱠᱩ ᱪᱮᱛᱟᱱ ᱨᱮᱫᱚ ᱜᱷᱚᱴᱠᱟ ᱵᱟᱝ ᱯᱟᱲᱟᱜᱼᱟ᱾ ᱟᱨᱮ ᱢᱮᱱᱮᱫ ᱠᱟᱱᱟ, ᱤᱧ ᱧᱩᱛᱩᱢ ᱛᱮ ᱵᱷᱩᱛ ᱠᱚᱠᱚ ᱩᱰᱩᱝ ᱜᱤᱰᱤ ᱠᱟᱠᱚᱣᱟ᱾ ᱛᱮᱦᱮᱧ ᱭᱤᱥᱩ ᱢᱟᱹᱥᱤ ᱧᱩᱛᱩᱢ ᱛᱮ ᱵᱷᱩᱛ ᱠᱚ ᱩᱰᱩᱠᱚᱜᱼᱟ᱾ ᱤᱧ ᱧᱩᱛᱩᱢ ᱛᱮ ᱨᱩᱜᱤ ᱠᱚ ᱪᱟᱯᱚ ᱠᱚᱣᱟ ᱟᱨ ᱠᱚ ᱯᱟᱹᱨᱭᱟᱹᱜᱼᱟ, ᱢᱟᱱᱮ ᱠᱚ ᱵᱩᱜᱤᱜᱼᱟ᱾ ᱛᱮᱦᱮᱧ ᱭᱤᱥᱩ ᱢᱟᱹᱥᱤ ᱧᱩᱛᱩᱢ ᱛᱮ ᱢᱤᱢᱤᱫ ᱨᱩᱜᱤ ᱵᱚᱱ ᱪᱟᱯᱚᱭᱮᱭᱟ ᱟᱨ ᱠᱚ ᱵᱩᱜᱤᱜᱼᱟ᱾ ᱦᱟᱞᱮᱞᱩᱭᱟ᱾ ᱭᱤᱥᱩ ᱢᱟᱹᱥᱤ ᱫᱚ ᱩᱱᱠᱩ ᱨᱩᱜᱤ ᱠᱚ ᱵᱩᱜᱤᱜ ᱨᱮᱭᱟᱜ ᱫᱟᱲᱮ ᱮᱢᱟ ᱠᱚ ᱠᱟᱱᱟ᱾ ᱦᱟᱞᱮᱞᱩᱭᱟ᱾ ᱮ ᱫᱩᱞᱟᱹᱲᱤᱭᱟᱹ ᱠᱚ, ᱛᱮᱦᱮᱧ ᱱᱚᱰᱮ ᱛᱤᱱᱟᱹᱜ ᱨᱩᱜᱤ ᱠᱚ ᱢᱮᱱᱟᱜ ᱯᱮᱭᱟ, ᱛᱤᱱᱟᱹᱜ ᱵᱷᱩᱛ ᱡᱟᱯᱟᱲ ᱦᱚᱲ ᱠᱚ ᱢᱮᱱᱟᱜ ᱯᱮᱭᱟ, ᱱᱤᱛ ᱫᱮᱞᱟ ᱛᱮᱦᱮᱧ ᱵᱩᱜᱤᱜ ᱨᱮᱭᱟᱜ ᱫᱟᱲᱮ ᱭᱤᱥᱩᱭᱮ ᱮᱢ ᱟᱠᱟᱱᱟ᱾ ᱭᱤᱥᱩᱭᱮ ᱮᱢ ᱟᱠᱟᱱᱟ᱾ ᱟᱫᱚ ᱚᱱᱟᱛᱮ ᱛᱮᱦᱮᱧ ᱯᱨᱚᱵᱷᱩ ᱭᱤᱥᱩ ᱢᱟᱹᱥᱤ ᱴᱷᱮᱱ ᱟᱢ ᱠᱚᱭ ᱢᱮ, ᱩᱱᱤᱭᱟᱜ ᱠᱟᱛᱷᱟ ᱨᱮ ᱯᱟᱹᱛᱭᱟᱹᱜ ᱢᱮ, ᱵᱤᱥᱣᱟᱥᱚᱜ ᱢᱮ, ᱩᱱᱤ ᱟᱢᱮ ᱵᱟᱧᱪᱟᱣ ᱢᱮᱭᱟ, ᱩᱱᱤ ᱟᱢᱮ ᱵᱩᱜᱤ ᱢᱮᱭᱟ, ᱩᱱᱤ ᱟᱢᱮ ᱵᱷᱚᱨ ᱟᱢᱟ, ᱩᱱᱤ ᱟᱢᱮ ᱠᱮᱴᱮᱡ ᱢᱮᱭᱟ, ᱩᱱᱤ ᱟᱢᱮ ᱫᱟᱲᱮ ᱦᱚᱪᱚ ᱢᱮᱭᱟ᱾ ᱛᱮᱦᱮᱧ ᱡᱟᱦᱟᱸ ᱞᱮᱠᱟᱱᱟᱜ ᱨᱩᱣᱟᱹ ᱠᱟᱱ ᱛᱟᱢ ᱜᱮ, ᱭᱤᱥᱩ ᱢᱟᱹᱥᱤ ᱧᱩᱛᱩᱢ ᱛᱮᱫᱚ ᱚᱪᱚᱜᱚᱜ ᱜᱮᱭᱟ, ᱭᱤᱥᱩ ᱢᱟᱹᱥᱤ ᱧᱩᱛᱩᱢ ᱛᱮᱫᱚ ᱪᱟᱵᱟᱜ ᱜᱮᱭᱟ᱾ ᱮᱱᱛᱮ ᱭᱤᱥᱩ ᱢᱟᱹᱥᱤ ᱨᱮᱢ ᱯᱟᱹᱛᱭᱟᱹᱜ ᱠᱟᱱᱟ, ᱮᱱᱛᱮ ᱭᱤᱥᱩ ᱢᱟᱹᱥᱤ ᱨᱮᱢ ᱵᱤᱥᱣᱟᱥᱚᱜ ᱠᱟᱱᱟ, ᱚᱱᱟᱛᱮ ᱚᱱᱟ ᱨᱩᱣᱟᱹ ᱟᱨ ᱦᱟᱹᱥᱩ ᱫᱚ ᱛᱮᱦᱮᱧ ᱪᱟᱵᱟᱜ ᱠᱟᱱ ᱛᱟᱢᱟ᱾ ᱚᱸᱰᱮ 18 ᱨᱮ ᱢᱮᱱᱫᱟ, ᱞᱟᱛᱟᱨ ᱨᱮ ᱚᱸᱰᱮ 18 ᱨᱮ ᱢᱮᱱᱮᱫ ᱠᱟᱱᱟ, ᱟᱨ ᱡᱟᱦᱟᱱᱟᱜ ᱜᱚᱜᱚᱡ ᱟᱜ ᱠᱚ ᱧᱩ ᱞᱮᱨᱮ ᱦᱚᱸ ᱚᱦᱚ ᱜᱮᱠᱚ ᱦᱟᱹᱝ ᱞᱮᱠᱚᱣᱟ, ᱟᱨ ᱨᱩᱜᱤ ᱠᱚ ᱪᱟᱯᱚ ᱠᱚᱣᱟ ᱟᱨ ᱠᱚ ᱯᱷᱟᱹᱨᱭᱟᱹᱜᱼᱟ᱾ ᱨᱩᱜᱤ ᱠᱚ ᱪᱟᱯᱚ ᱠᱚᱣᱟ ᱟᱨ ᱠᱚ ᱯᱷᱟᱹᱨᱭᱟᱹᱜᱼᱟ᱾ ᱭᱤᱥᱩ ᱢᱟᱹᱥᱤᱭᱟᱜ ᱠᱟᱛᱷᱟ ᱨᱮ ᱚᱞ ᱟᱠᱟᱱᱟ, ᱨᱩᱜᱤ ᱠᱚ ᱪᱟᱯᱚ ᱠᱚᱣᱟ ᱟᱨ ᱠᱚ ᱯᱷᱟᱹᱨᱭᱟᱹᱜᱼᱟ, ᱨᱩᱜᱤ ᱠᱚ ᱢᱚᱡᱚᱜᱼᱟ᱾ ᱚᱱᱟ ᱦᱚᱸ ᱭᱤᱥᱩ ᱢᱟᱹᱥᱤ ᱧᱩᱛᱩᱢ ᱛᱮ, ᱚᱱᱟ ᱦᱚᱸ ᱭᱤᱥᱩ ᱢᱟᱹᱥᱤ ᱧᱩᱛᱩᱢ ᱛᱮ᱾ ᱛᱚ ᱭᱤᱥᱩ ᱢᱟᱹᱥᱤ ᱧᱩᱛᱩᱢ ᱛᱮ ᱡᱟᱦᱟᱱᱟᱜ ᱜᱮᱢ ᱪᱤᱠᱟᱭ, ᱚᱱᱟ ᱫᱚ ᱵᱷᱟᱹᱜᱟᱱᱟᱜ ᱜᱮ ᱦᱩᱭᱩᱜᱼᱟ᱾ ᱛᱮᱦᱮᱧ ᱮ ᱫᱩᱞᱟᱹᱲᱤᱭᱟᱹ ᱠᱚ, ᱟᱵᱚ ᱫᱚ ᱭᱤᱥᱩ ᱢᱟᱹᱥᱤ ᱧᱩᱛᱩᱢ ᱛᱮ ᱱᱚᱰᱮ ᱵᱚᱱ ᱡᱟᱨᱣᱟ ᱟᱠᱟᱱᱟ᱾ ᱭᱤᱥᱩ ᱢᱟᱹᱥᱤ ᱧᱩᱛᱩᱢ ᱛᱮ ᱱᱚᱰᱮ ᱵᱚᱱ ᱵᱤᱱᱛᱤᱭᱮᱫᱟ᱾ ᱭᱤᱥᱩ ᱢᱟᱹᱥᱤ ᱧᱩᱛᱩᱢ ᱛᱮ ᱱᱚᱰᱮ ᱤᱭᱟᱹ ᱠᱟᱛᱷᱟ ᱵᱚᱱ ᱟᱸᱡᱚᱢᱮᱫ ᱛᱟᱭᱟ᱾ ᱟᱨ ᱚᱱᱟᱛᱮ ᱛᱮᱦᱮᱧ ᱟᱵᱚ ᱛᱟᱞᱟᱨᱮ ᱢᱤᱢᱤᱫ ᱢᱩᱥᱠᱤᱞᱟᱜ ᱫᱚ ᱭᱤᱥᱩ ᱢᱟᱹᱥᱤᱭᱮ ᱚᱪᱚᱜ ᱜᱤᱰᱤ ᱠᱟᱜ ᱠᱟᱱᱟ᱾ ᱦᱟᱞᱮᱞᱩᱭᱟ᱾ ᱭᱤᱥᱩ ᱢᱟᱹᱥᱤ ᱚᱪᱚᱜ ᱜᱤᱰᱤ ᱠᱟᱜ ᱠᱟᱱᱟ ᱟᱨ ᱭᱤᱥᱩ ᱢᱟᱹᱥᱤ ᱟᱵᱚᱭᱮ ᱵᱟᱧᱪᱟᱣᱮᱫ ᱵᱚᱱ ᱠᱟᱱᱟ᱾ ᱦᱟᱞᱮᱞᱩᱭᱟ᱾ ᱮᱱᱛᱮ ᱩᱱᱤ ᱨᱮ ᱫᱟᱲᱮ ᱢᱮᱱᱟᱜᱼᱟ᱾ ᱛᱤ ᱵᱚᱱ ᱛᱩᱞᱟ, ᱦᱟᱞᱮᱞᱩᱭᱟ᱾ ᱨᱚᱲ ᱯᱮ ᱟᱸᱴ ᱧᱚᱜ, ᱦᱟᱞᱮᱞᱩᱭᱟ᱾ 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 ᱟᱫᱚ ᱚᱱᱟᱛᱮᱧ ᱢᱮᱱᱮᱫ ᱠᱟᱱᱟ ᱫᱩᱞᱟᱹᱲᱤᱭᱟᱹ ᱠᱚ, ᱛᱮᱦᱮᱧ ᱫᱚ ᱭᱤᱥᱩ ᱢᱟᱹᱥᱤ ᱵᱩᱜᱤ ᱨᱮᱭᱟᱜ ᱫᱟᱲᱮ ᱟᱵᱚᱭ ᱮᱢᱟ ᱵᱚᱱ ᱠᱟᱱᱟ᱾ ᱢᱟ ᱛᱮᱦᱮᱧ ᱵᱚᱱ ᱵᱩᱜᱤ ᱠᱚᱜ ᱢᱟ ᱭᱤᱥᱩ ᱢᱟᱹᱥᱤ ᱧᱩᱛᱩᱢ ᱛᱮ, ᱟᱨ ᱡᱟ ᱡᱩᱜᱽ ᱦᱟᱹᱵᱤᱡ ᱦᱟᱢᱮᱥᱟ ᱠᱮ ᱞᱤᱭᱮ ᱟᱵᱚᱨᱮᱱ ᱯᱨᱚᱵᱷᱩ ᱭᱤᱥᱩ ᱢᱟᱹᱥᱤ ᱵᱚᱱ ᱥᱟᱨᱦᱟᱣᱮ ᱢᱟ᱾ ᱛᱮᱦᱮᱧ ᱵᱩᱜᱤ ᱨᱮᱭᱟᱜ ᱫᱟᱲᱮ ᱮᱢ ᱠᱟᱱᱟ ᱭᱤᱥᱩ ᱢᱟᱹᱥᱤ᱾ ᱚᱱᱟᱛᱮ ᱛᱮᱦᱮᱧ ᱡᱟᱦᱟᱸᱭ ᱠᱚ ᱢᱩᱥᱠᱤᱞᱟᱜ ᱨᱮ ᱢᱮᱱᱟᱜ ᱠᱚ ᱠᱷᱟᱱ, ᱛᱮᱦᱮᱧ ᱯᱨᱚᱵᱷᱩ ᱭᱤᱥᱩ ᱢᱟᱹᱥᱤ ᱵᱩᱜᱤ ᱠᱚᱣᱟ᱾ ᱯᱟᱹᱛᱭᱟᱹᱣ ᱠᱚ ᱥᱟᱶ ᱥᱟᱶ ᱛᱮᱫᱚ ᱱᱚᱣᱟ ᱠᱚ ᱪᱤᱱᱦᱟᱹ ᱛᱟᱦᱮᱱᱟ, ᱤᱧ ᱧᱩᱛᱩᱢ ᱛᱮ ᱵᱷᱩᱛ ᱠᱚ ᱩᱰᱩᱠ ᱜᱤᱰᱤ ᱠᱚᱣᱟ ᱟᱨ ᱱᱟᱣᱟ ᱯᱟᱹᱨᱥᱤ ᱠᱚᱛᱮ ᱠᱚ ᱨᱚᱲᱟ᱾ ᱤᱧ ᱧᱩᱛᱩᱢ ᱛᱮ ᱵᱷᱩᱛ ᱠᱚ ᱩᱰᱩᱠ ᱜᱤᱰᱤ ᱠᱟᱠᱚᱣᱟ ᱟᱨ ᱱᱟᱣᱟ ᱱᱟᱣᱟ ᱯᱟᱹᱨᱥᱤ ᱠᱚᱛᱮ ᱠᱚ ᱨᱚᱲᱟ᱾ ᱯᱟᱹᱛᱭᱟᱹᱣ ᱠᱚ ᱛᱟᱞᱟᱨᱮ ᱚᱱᱟ ᱫᱚ, ᱚᱠᱚᱭᱮ ᱯᱟᱹᱛᱭᱟᱹᱜ ᱠᱟᱱᱟ ᱯᱨᱚᱵᱷᱩ ᱭᱤᱥᱩ ᱢᱟᱹᱥᱤ ᱨᱮ, ᱩᱱᱤ ᱞᱟᱹᱜᱤᱫ ᱠᱟᱱᱟ ᱚᱱᱟ ᱫᱚ, ᱟᱨ ᱵᱟᱝ ᱯᱟᱹᱛᱭᱟᱹᱜ ᱠᱷᱟᱱ ᱫᱚ ᱱᱟᱣᱟ ᱯᱟᱹᱨᱥᱤ ᱵᱟᱢ ᱧᱟᱢᱟ, ᱟᱱᱟᱲᱤ ᱯᱟᱹᱨᱥᱤ ᱵᱟᱢ ᱧᱟᱢᱟ, ᱟᱱᱭᱟ ᱵᱷᱟᱥᱟ ᱵᱟᱢ ᱧᱟᱢᱟ᱾ ᱯᱟᱹᱛᱭᱟᱹᱣ ᱢᱮ ᱟᱨ ᱠᱚᱭ ᱢᱮ, ᱮᱠᱫᱚᱢ ᱟᱢᱟᱜ ᱟᱱᱟᱲᱤ ᱵᱷᱟᱥᱟᱢ ᱧᱟᱢᱟ᱾ ᱦᱟᱞᱮᱞᱩᱭᱟ᱾ ᱟᱨ ᱩᱱᱤ ᱭᱤᱥᱩ ᱢᱟᱹᱥᱤ ᱧᱩᱛᱩᱢ ᱛᱮ ᱢᱤᱢᱤᱫ ᱵᱷᱩᱛ ᱠᱚᱢ ᱩᱰᱩᱠ ᱜᱤᱰᱤ ᱫᱟᱲᱮᱭᱟᱠᱚᱣᱟ᱾ ᱭᱤᱥᱩ ᱢᱟᱹᱥᱤ ᱧᱩᱛᱩᱢ ᱛᱮ ᱢᱤᱢᱤᱫ ᱨᱩᱜᱤ ᱠᱚᱢ ᱪᱟᱯᱚ ᱠᱚᱣᱟ ᱟᱨ ᱥᱩᱱᱩᱢᱮᱢ ᱚᱡᱚᱜ ᱟᱠᱚᱣᱟ ᱟᱨ ᱩᱱᱠᱩ ᱫᱚᱠᱚ ᱵᱩᱜᱤᱜᱼᱟ᱾ ᱟᱨ ᱠᱟᱹᱭ ᱠᱚᱠᱚ ᱠᱟᱹᱢᱤ ᱟᱠᱟᱫ ᱠᱷᱟᱱ ᱩᱱᱠᱩᱣᱟᱜ ᱠᱟᱹᱭ ᱟᱨ ᱜᱷᱟᱹᱴ ᱠᱚᱦᱚᱸ ᱤᱠᱟᱹᱜ ᱛᱟᱠᱚᱣᱟ᱾ ᱩᱱᱟᱹᱜ ᱫᱷᱟᱹᱨᱤᱡ ᱟᱵᱚᱨᱮᱱ ᱯᱨᱚᱵᱷᱩ ᱭᱤᱥᱩ ᱢᱟᱹᱥᱤ ᱱᱚᱣᱟ ᱠᱟᱛᱷᱟᱭ ᱮᱢ ᱠᱟᱱᱟ᱾ ᱦᱟᱞᱮᱞᱩᱭᱟ᱾ ᱚᱱᱟᱛᱮ ᱛᱤᱦᱤᱧ ᱱᱚᱣᱟ ᱠᱟᱛᱷᱟ ᱞᱮᱠᱟᱛᱮ ᱟᱵᱚ ᱥᱟᱱᱟᱢ ᱠᱚᱫᱚ ᱵᱩᱜᱤ ᱨᱮᱭᱟᱜ ᱫᱟᱲᱮ ᱵᱚᱱ ᱧᱟᱢᱮᱫ ᱠᱟᱱᱟ, ᱵᱟᱧᱪᱟᱣ ᱨᱮᱭᱟᱜ ᱫᱟᱲᱮ ᱵᱚᱱ ᱧᱟᱢᱮᱫ ᱠᱟᱱᱟ᱾ ᱟᱫᱚ ᱚᱱᱟᱛᱮ ᱛᱤᱦᱤᱧ ᱱᱚᱰᱮᱧ ᱧᱮᱞᱮᱫ ᱵᱚᱱ ᱠᱟᱱᱟ, ᱟᱹᱰᱤ ᱟᱹᱰᱤ ᱢᱩᱥᱠᱤᱞ ᱟᱠᱟᱱ ᱠᱚ ᱢᱮᱱᱟᱜ ᱵᱚᱱᱟ, ᱟᱹᱰᱤ ᱟᱹᱰᱤ ᱫᱩᱠ ᱟᱨ ᱠᱚᱥᱴᱚ ᱨᱮ ᱛᱟᱦᱮᱱ ᱠᱟᱱᱟ ᱵᱚᱱ, ᱢᱮᱱᱠᱷᱟᱱ ᱢᱤᱫᱞᱟ ᱛᱤᱦᱤᱧ ᱢᱤᱫᱴᱮᱱ ᱵᱩᱜᱤ ᱨᱮᱭᱟᱜ ᱫᱟᱲᱮ ᱯᱨᱚᱵᱷᱩ ᱭᱤᱥᱩ ᱢᱟᱹᱥᱤ ᱮᱢ ᱟᱠᱟᱱᱟ᱾ ᱚᱱᱟ ᱫᱟᱲᱮ ᱛᱮ ᱛᱤᱦᱤᱧ ᱡᱚᱛᱚ ᱦᱚᱲ ᱡᱮᱢᱚᱱ ᱵᱚᱱ ᱯᱮᱨᱮᱡᱚᱜ ᱢᱟ᱾ ᱯᱟᱹᱛᱭᱟᱹᱜ ᱢᱮ, ᱛᱤᱦᱤᱧ ᱯᱨᱚᱵᱷᱩ ᱭᱤᱥᱩ ᱢᱟᱹᱥᱤ ᱮ ᱯᱮᱨᱮᱡ ᱢᱮᱭᱟ᱾ ᱨᱮᱸᱜᱮᱡᱚᱜ ᱢᱮ, ᱱᱤᱛ ᱠᱷᱚᱱ ᱜᱮ ᱥᱟᱯᱲᱟᱜ ᱢᱮ᱾ ᱵᱩᱜᱤ ᱨᱮᱭᱟᱜ ᱫᱟᱲᱮᱢ ᱧᱟᱢ ᱫᱟ, ᱱᱤᱛ ᱠᱷᱚᱱ ᱜᱮ ᱥᱟᱯᱲᱟᱜ ᱢᱮ, ᱱᱤᱛ ᱠᱷᱚᱱ ᱜᱮ ᱟᱢ ᱛᱮᱭᱟᱨᱚᱜ ᱢᱮ᱾ ᱚᱱᱟᱛᱮ ᱭᱤᱥᱩ ᱢᱟᱹᱥᱤ ᱟᱢ ᱱᱚᱰᱮ ᱵᱟᱪᱷᱟᱣ ᱵᱷᱮᱜᱟᱨ ᱟᱹᱜᱩ ᱟᱠᱟᱫ ᱢᱮᱭᱟ᱾ ᱟᱭᱢᱟ ᱦᱚᱲ ᱛᱟᱞᱟ ᱠᱷᱚᱱ, ᱟᱭᱢᱟ ᱨᱟᱹᱥᱠᱟᱹ ᱨᱟᱹᱥᱠᱟᱹ ᱡᱟᱭᱜᱟ ᱠᱷᱚᱱ ᱛᱮᱦᱮᱧ ᱱᱚᱰᱮ ᱵᱟᱪᱷᱟᱣ ᱵᱷᱮᱜᱟᱨ ᱟᱹᱜᱩ ᱟᱠᱟᱫ ᱢᱮᱭᱟ᱾ ᱮᱱᱛᱮ ᱵᱩᱜᱤ ᱨᱮᱭᱟᱜ ᱫᱟᱲᱮ ᱮᱢᱟᱢ ᱠᱟᱱᱟ᱾ ᱦᱟᱞᱮᱞᱩᱭᱟ, ᱦᱟᱞᱮᱞᱩᱭᱟ᱾ ᱚᱠᱚᱭ ᱦᱚᱸ ᱵᱟᱝ ᱠᱚ ᱵᱩᱜᱤ ᱫᱟᱲᱮᱭᱟᱢᱟ, ᱵᱟᱥ ᱛᱮᱦᱮᱧ ᱯᱨᱚᱵᱷᱩ ᱭᱤᱥᱩ ᱢᱟᱹᱥᱤ ᱟᱢᱮ ᱵᱩᱜᱤᱭᱮᱫ ᱢᱮ ᱠᱟᱱᱟ᱾ ᱯᱨᱚᱵᱷᱩ ᱭᱤᱥᱩ ᱢᱟᱹᱥᱤ ᱛᱮᱦᱮᱧ ᱟᱢᱮ ᱫᱩᱞᱟᱹᱲᱮᱫ ᱢᱮ ᱠᱟᱱᱟ᱾ ᱚᱱᱟᱛᱮ ᱫᱮᱞᱟ ᱛᱮᱦᱮᱧ ᱟᱢ ᱫᱚ ᱯᱨᱚᱵᱷᱩ ᱭᱤᱥᱩ ᱢᱟᱹᱥᱤ ᱴᱷᱮᱱ ᱵᱤᱥᱣᱟᱹᱥᱚᱜ ᱢᱮ᱾ ᱛᱮᱦᱮᱧ ᱡᱚᱛᱚ ᱦᱚᱲ ᱜᱮ ᱱᱚᱣᱟ ᱵᱩᱜᱤ ᱨᱮᱭᱟᱜ ᱫᱟᱲᱮ ᱛᱮᱵᱚᱱ ᱧᱟᱢᱮᱫ ᱠᱟᱱᱟ᱾ ᱡᱚᱛᱚ ᱦᱚᱲ ᱜᱮ ᱱᱚᱣᱟ ᱵᱩᱜᱤ ᱨᱮᱭᱟᱜ ᱫᱟᱲᱮ ᱛᱮᱵᱚᱱ ᱯᱮᱨᱮᱡᱚᱜᱼᱟ᱾ ᱮᱱᱛᱮᱫ ᱩᱱᱤ ᱛᱮᱫ ᱠᱟᱱ ᱜᱮᱭᱟ ᱥᱟᱹᱨᱤᱭᱟᱜ ᱛᱮᱫ, ᱟᱨ ᱩᱱᱤ ᱴᱷᱮᱱ ᱠᱷᱚᱱ ᱜᱮ ᱵᱩᱜᱤ ᱫᱚ ᱧᱟᱢᱚᱜᱼᱟ, ᱢᱤᱫ ᱮᱴᱟᱜ ᱴᱷᱮᱱ ᱠᱷᱚᱱ ᱫᱚ ᱵᱩᱜᱤ ᱫᱚ ᱚᱦᱚ ᱜᱮ ᱧᱟᱢ ᱠᱚᱜᱼᱟ᱾ ᱦᱟᱞᱮᱞᱩᱭᱟ᱾ ᱚᱱᱟᱛᱮ ᱛᱤᱦᱤᱧ ᱭᱤᱥᱩ ᱢᱟᱹᱥᱤ ᱧᱩᱛᱩᱢ ᱛᱮ ᱢᱤᱢᱤᱫ ᱨᱩᱜᱤ ᱠᱚ ᱪᱟᱯᱚ ᱦᱚᱪᱚᱜᱼᱟ ᱟᱨ ᱩᱱᱠᱩ ᱫᱚᱠᱚ ᱵᱩᱜᱤᱜᱼᱟ, ᱯᱷᱟᱹᱨᱭᱟᱹᱜᱼᱟ, ᱢᱚᱡᱚᱜᱼᱟ, ᱱᱟᱯᱟᱭᱚᱜᱼᱟ᱾ ᱟᱫᱚ ᱚᱱᱟᱛᱮ ᱥᱟᱹᱨᱤᱜᱮ ᱫᱩᱞᱟᱹᱲᱤᱭᱟᱹ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱛᱮᱦᱮᱧ ᱟᱵᱚ ᱫᱚ ᱵᱩᱜᱤ ᱵᱚᱱ ᱧᱟᱢᱟ, ᱡᱟᱹᱨᱩᱲ ᱜᱮ ᱵᱩᱜᱤ ᱵᱚᱱ ᱧᱟᱢᱟ, ᱡᱟᱹᱨᱩᱲ ᱜᱮ ᱵᱩᱜᱤ ᱜᱮᱵᱚᱱ ᱧᱟᱢᱟ᱾ ᱦᱟᱞᱮᱞᱩᱭᱟ᱾ ᱤᱥᱚᱨ ᱮ ᱥᱟᱨᱦᱟᱣ ᱢᱟ, ᱤᱥᱚᱨ ᱮ ᱥᱟᱨᱦᱟᱣ ᱢᱟ᱾ ᱟᱨ ᱢᱤᱫᱴᱮᱱ ᱠᱟᱛᱷᱟ ᱚᱸᱰᱮ ᱢᱮᱱᱮᱫ ᱠᱟᱱᱟ, ᱵᱷᱚᱡᱚᱱ ᱥᱚᱝᱦᱤᱛᱟ ᱟᱨ ᱚᱸᱰᱮ 22 ᱨᱮᱭᱟᱜ 24 ᱨᱮ ᱢᱮᱱᱮᱫ ᱠᱟᱱᱟ, ᱥᱮᱨᱮᱧ ᱠᱚ ᱯᱩᱛᱷᱤ ᱥᱟᱱᱛᱟᱲᱤ ᱛᱮ ᱚᱞ ᱠᱟᱱᱟ᱾ ᱟᱨ ᱚᱸᱰᱮ ᱚᱫᱷᱭᱟᱭ 22 ᱵᱚᱪᱚᱱ ᱱᱚᱢᱵᱚᱨ 24 ᱨᱮ ᱢᱮᱱᱮᱫ ᱠᱟᱱᱟ᱾ ᱟᱨ ᱚᱸᱰᱮ ᱵᱚᱱ ᱯᱟᱲᱦᱟᱣ ᱟᱸᱡᱚᱢ ᱵᱚᱱ ᱠᱟᱱᱟ ᱪᱮᱫ ᱮ ᱢᱮᱱᱫᱟ ᱯᱨᱚᱵᱷᱩ ᱭᱤᱥᱩ ᱢᱟᱹᱥᱤ᱾ ᱦᱮᱸ, ᱱᱚᱝᱠᱟᱭ ᱢᱮᱱᱫᱟ, ᱮᱱᱛᱮ ᱱᱟᱪᱟᱨᱤ ᱨᱮᱭᱟᱜ ᱱᱟᱪᱟᱨ ᱛᱮᱫ ᱫᱚ ᱵᱟᱭ ᱱᱤᱦᱟᱹᱛ ᱟᱠᱟᱫᱟ ᱟᱨ ᱵᱟᱭ ᱦᱤᱨᱠᱷᱟᱹᱣ ᱟᱠᱟᱫᱟ, ᱟᱨ ᱩᱱᱤ ᱥᱮᱡ ᱢᱮᱫᱦᱟ ᱦᱚᱸ ᱵᱟᱭ ᱵᱮᱫ ᱟᱠᱟᱫᱟ, ᱢᱮᱱᱠᱷᱟᱱ ᱩᱱᱤᱭᱮ ᱨᱟᱜ ᱟᱫᱤ ᱨᱮᱭᱮ ᱟᱸᱡᱚᱢ ᱠᱮᱫ ᱛᱟᱭᱟ᱾ ᱦᱟᱞᱮᱞᱩᱭᱟ! ᱟᱢ ᱥᱮᱫ ᱢᱮᱫᱦᱟ ᱫᱚ ᱵᱟᱭ ᱵᱮᱫ ᱟᱠᱟᱫᱟ, ᱟᱢ ᱫᱚ ᱵᱟᱭ ᱟᱹᱲᱤᱥ ᱟᱠᱟᱫ ᱢᱮᱭᱟ, ᱟᱢ ᱫᱚ ᱵᱟᱭ ᱟᱹᱲᱤᱥ ᱟᱠᱟᱫ ᱢᱮᱭᱟ, ᱟᱨ ᱟᱢ ᱥᱮᱫ ᱵᱮᱸᱜᱮᱫ ᱠᱟᱛᱮ ᱢᱮᱫᱦᱟ ᱫᱚ ᱵᱟᱭ ᱵᱮᱫ ᱟᱠᱟᱫ ᱛᱟᱭᱟ᱾ ᱟᱢ ᱫᱚᱢ ᱨᱟᱜ ᱠᱮᱫᱟ ᱟᱨ ᱩᱱᱤ ᱫᱚᱭ ᱟᱸᱡᱚᱢ ᱠᱮᱫ ᱛᱟᱢᱟ᱾ ᱟᱢ ᱫᱚᱢ ᱨᱟᱜ ᱠᱮᱫᱟ ᱟᱨ ᱡᱤᱥᱩᱭ ᱟᱸᱡᱚᱢ ᱠᱮᱫ ᱛᱟᱢᱟ᱾ ᱱᱚᱰᱮ ᱟᱹᱰᱤ ᱩᱛᱟᱹᱨ ᱦᱚᱲ ᱠᱚ ᱨᱟᱜ ᱠᱮᱫᱟ, ᱱᱤᱛᱚᱜ ᱤᱧ ᱧᱮᱞ ᱠᱮᱫ ᱠᱚᱣᱟ᱾ ᱟᱯᱮᱭᱟᱜ ᱨᱟᱜ ᱫᱚᱭ ᱧᱮᱞ ᱠᱮᱫ ᱛᱟᱯᱮᱭᱟ᱾ ᱟᱨ ᱚᱱᱟᱛᱮ ᱛᱤᱦᱤᱧ ᱟᱯᱮ ᱫᱚᱭ ᱵᱩᱜᱤ ᱯᱮ ᱜᱮᱭᱟ, ᱵᱩᱜᱤ ᱵᱚᱱ ᱜᱮᱭᱟᱭ᱾ ᱱᱟᱪᱟᱨᱤ ᱠᱚ ᱠᱟᱱᱟ ᱵᱚᱱ ᱟᱵᱚ ᱫᱚ᱾ ᱱᱟᱪᱟᱨ ᱠᱚ ᱠᱟᱱᱟ ᱵᱚᱱ᱾ ᱚᱱᱟᱛᱮ ᱛᱮᱦᱮᱧ ᱟᱢᱟᱜ ᱢᱮᱫ ᱫᱟᱜ ᱮ ᱡᱚᱨᱚᱜ ᱠᱟᱱᱟ ᱯᱨᱚᱵᱷᱩ ᱭᱤᱥᱩ ᱢᱟᱹᱥᱤ᱾ ᱮᱱᱟᱝ ᱠᱷᱚᱱ ᱤᱧ ᱨᱚᱲ ᱠᱟᱱᱟ, ᱟᱢᱟᱜ ᱢᱮᱫ ᱫᱟᱜ ᱮ ᱡᱚᱨᱚᱜ ᱠᱟᱱᱟ᱾ ᱯᱨᱚᱵᱷᱩ ᱭᱤᱥᱩ ᱢᱟᱹᱥᱤ ᱟᱢ ᱥᱮᱫ ᱠᱚᱭᱚᱜ ᱠᱟᱛᱮ ᱢᱮᱫ ᱫᱚ ᱵᱟᱭ ᱵᱮᱫ ᱠᱟᱜ ᱛᱟᱭᱟ, ᱟᱢ ᱥᱮᱫ ᱠᱚᱭᱚᱜ ᱠᱟᱛᱮ ᱫᱟᱭᱟ ᱦᱮᱡ ᱠᱟᱣᱫᱮᱭᱟ᱾ ᱚᱱᱟᱛᱮ ᱛᱮᱦᱮᱧ ᱟᱢᱟᱜ ᱨᱟᱜ ᱠᱚᱭ ᱟᱸᱡᱚᱢ ᱠᱟᱜ ᱛᱟᱢᱟ᱾ ᱚᱱᱟᱛᱮ ᱛᱮᱦᱮᱧ ᱟᱢ ᱫᱚ ᱯᱨᱚᱵᱷᱩ ᱭᱤᱥᱩ ᱢᱟᱹᱥᱤᱭᱮ ᱵᱩᱜᱤᱭᱮᱫ ᱢᱮ ᱜᱮᱭᱟ, ᱟᱨᱮ ᱵᱟᱧᱪᱟᱣ ᱢᱮ ᱜᱮᱭᱟ, ᱟᱨᱮ ᱜᱚᱲᱚᱣᱟᱢ ᱜᱮᱭᱟ, ᱟᱨᱮ ᱫᱩᱞᱟᱹᱲ ᱢᱮ ᱜᱮᱭᱟ, ᱟᱨᱮ ᱠᱮᱴᱮᱡ ᱢᱮ ᱜᱮᱭᱟ᱾ ᱮᱱᱛᱮ ᱛᱮᱦᱮᱧ ᱯᱨᱚᱵᱷᱩ ᱭᱤᱥᱩ ᱢᱟᱹᱥᱤ ᱫᱚ ᱟᱢ ᱨᱮᱱ ᱵᱟᱧᱪᱟᱣᱤᱡ ᱠᱟᱱᱟᱭ, ᱟᱢ ᱨᱮᱱ ᱵᱟᱧᱪᱟᱣᱤᱡ ᱠᱟᱱᱟᱭ᱾ ᱦᱟᱞᱮᱞᱩᱭᱟ᱾ ᱨᱚᱲ ᱯᱮ ᱦᱟᱞᱮᱞᱩᱭᱟ᱾ ᱟᱢ ᱨᱮᱱ ᱵᱟᱧᱪᱟᱣᱤᱡ ᱠᱟᱱᱟᱭ, ᱟᱢ ᱨᱮᱱ ᱜᱚᱲᱚᱭᱤᱡ ᱠᱟᱱᱟᱭ, ᱟᱢ ᱨᱮᱱ ᱵᱷᱳᱨ ᱮᱢᱚᱜᱤᱡ ᱠᱟᱱᱟᱭ᱾ ᱚᱱᱟᱛᱮ ᱛᱮᱦᱮᱧ ᱟᱢ ᱥᱮᱫ ᱫᱚ ᱢᱮᱫᱦᱟ ᱠᱚᱭᱚᱜ ᱠᱟᱛᱮ ᱵᱟᱭ ᱵᱮᱫ ᱟᱠᱟᱫ ᱛᱟᱭᱟ, ᱟᱢ ᱥᱮᱫ ᱠᱚᱭᱚᱜ ᱠᱟᱛᱮ ᱩᱱᱤ ᱫᱚᱭ ᱫᱟᱭᱟ ᱟᱠᱟᱫ ᱢᱮᱭᱟ, ᱟᱨᱮ ᱧᱮᱞ ᱠᱮᱫ ᱢᱮᱭᱟ᱾ ᱚᱱᱟᱛᱮ ᱵᱟᱹᱲᱛᱤ ᱜᱮ ᱟᱢᱮ ᱫᱩᱞᱟᱹᱲᱮᱫ ᱢᱮ ᱠᱟᱱᱟ, ᱚᱱᱟᱛᱮ ᱫᱟᱭᱟ ᱦᱮᱡ ᱠᱟᱣᱫᱮᱭᱟ᱾ ᱚᱱᱟᱛᱮ ᱛᱮᱦᱮᱧ ᱟᱢ ᱫᱚ ᱵᱩᱜᱤ ᱨᱮᱭᱟᱜ ᱫᱟᱲᱮᱭ ᱮᱢᱟᱢ ᱠᱟᱱᱟ, ᱢᱚᱡᱚᱜ ᱨᱮᱭᱟᱜ ᱫᱟᱲᱮᱭ ᱮᱢᱟᱢ ᱠᱟᱱᱟ᱾ ᱦᱟᱞᱮᱞᱩᱭᱟ᱾ ᱚᱱᱟᱛᱮ ᱛᱮᱦᱮᱧ ᱮ ᱫᱩᱞᱟᱹᱲᱤᱭᱟᱹ ᱠᱚ, ᱟᱯᱮ ᱥᱟᱱᱟᱢ ᱠᱚ ᱵᱩᱜᱤ ᱟᱨ ᱢᱚᱡᱽ ᱟᱨ ᱱᱟᱯᱟᱭᱚᱜ ᱞᱟᱹᱜᱤᱫ ᱫᱟᱲᱮ ᱛᱮᱦᱮᱧ ᱮ ᱮᱢ ᱠᱟᱜ ᱵᱚᱱᱟ᱾ ᱦᱟᱞᱮᱞᱩᱭᱟ, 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 ᱦᱟᱞᱮᱞᱩᱭᱟ᱾ ᱡᱤᱥᱩ ᱧᱩᱛᱩᱢ ᱛᱮ, ᱟᱢᱮᱱ᱾ ᱟᱫᱚ ᱫᱮᱞᱟ ᱢᱤᱫᱴᱮᱱ ᱵᱚᱱ ᱥᱮᱨᱮᱧᱟ ᱱᱤᱛᱚᱜ ᱡᱤᱥᱩ ᱧᱩᱛᱩᱢ ᱛᱮ᱾ ᱦᱟᱞᱮᱞᱩᱭᱟ᱾